ᱛᱚ ᱛᱮᱦᱮᱧ ᱟᱯᱮ ᱴᱷᱮᱱᱤᱧ ᱟᱹᱜᱩ ᱥᱮᱴᱮᱨ ᱟᱠᱟᱫᱼᱟ ᱢᱤᱫ ᱚᱱᱞᱟᱭᱤᱱ ᱤᱫᱤ ᱠᱟᱛᱮ᱾ ᱛᱚ ᱱᱚᱣᱟ ᱚᱱᱞᱟᱭᱤᱱ ᱛᱮ ᱟᱯᱮ 50% ᱚᱯᱷ ᱤᱫᱤ ᱠᱟᱛᱮ ᱟᱯᱮ ᱞᱩᱜᱽᱲᱤ ᱟᱯᱮ ᱪᱮᱫ ᱞᱮᱠᱟ ᱨᱮᱯᱮ ᱠᱤᱨᱤᱧᱟ᱾ ᱛᱚ ᱫᱮᱞᱟ ᱵᱚᱱ, ᱤᱧ ᱜᱮ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱟᱹᱰᱤ ᱫᱤᱱ ᱛᱟᱭᱚᱢ ᱤᱧ ᱦᱮᱡ ᱟᱠᱟᱱᱟ᱾ ᱛᱚ ᱱᱚᱣᱟ ᱟᱯᱮ ᱴᱷᱮᱱ ᱟᱹᱜᱩ ᱥᱮᱴᱮᱨ ᱟᱠᱟᱫ ᱤᱧ ᱡᱮ ᱚᱱᱞᱟᱭᱤᱱ ᱛᱮ ᱟᱯᱮ ᱞᱩᱜᱽᱲᱤ ᱠᱚᱯᱮ ᱠᱤᱨᱤᱧᱟ, ᱛᱚ 50% ᱚᱯᱷ ᱢᱤᱱᱤᱢᱟᱢ, ᱟᱨ ᱢᱮᱠᱥᱤᱢᱟᱢ ᱢᱟ ᱦᱟᱱᱛᱮ ᱢᱮᱱᱟᱜ ᱜᱮᱭᱟ᱾ ᱛᱚ 50% ᱚᱯᱷ ᱤᱫᱤ ᱠᱟᱛᱮ ᱟᱯᱮ ᱞᱩᱜᱽᱲᱤ ᱠᱚᱯᱮ ᱠᱤᱨᱤᱧ ᱠᱮᱭᱟ᱾ ᱥᱟᱹᱲᱤ ᱦᱩᱭᱮᱱ, ᱠᱟᱪᱟ ᱦᱩᱭᱮᱱ, ᱞᱩᱢᱟᱹᱝ ᱥᱟᱹᱲᱤ ᱦᱩᱭᱮᱱ, ᱡᱷᱟᱹᱞᱟᱜ ᱦᱩᱭᱮᱱ, ᱮᱸᱰᱮ ᱠᱷᱚᱱ ᱛᱮ ᱯᱟᱹᱧᱪᱤ ᱥᱟᱹᱲᱤ ᱦᱩᱭᱮᱱ, ᱟᱨ ᱜᱤᱫᱽᱨᱟᱹ ᱠᱚᱣᱟᱜ ᱡᱟᱦᱟᱸ ᱡᱩ ᱥᱟᱹᱲᱤ ᱦᱩᱭᱮᱱ ᱵᱟ ᱠᱟᱪᱟ ᱦᱩᱭᱮᱱ, ᱜᱤᱫᱽᱨᱟᱹ ᱠᱚᱣᱟᱜ ᱦᱚᱸ ᱢᱮᱱᱟᱜᱼᱟ᱾ ᱛᱚ ᱫᱮᱞᱟ ᱵᱚ, ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ᱾ ᱟᱨ ᱚᱠᱚᱭ ᱠᱚ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱤᱧᱟᱹᱜ ᱵᱷᱟᱹᱵᱤ ᱡᱮ ᱱᱚᱣᱟ ᱡᱚᱛᱚ ᱦᱚᱲ ᱴᱷᱮᱱ ᱥᱮᱴᱮᱨᱚᱜ ᱢᱟ, ᱚᱱᱟ ᱤᱠᱟᱹᱛᱮ ᱟᱯᱮ ᱡᱚᱛᱚ ᱡᱟᱦᱟᱸ ᱯᱮ ᱧᱮᱞᱮᱜᱼᱟ, ᱥᱮᱭᱟᱨ ᱯᱮ ᱛᱟᱵᱚᱱ, ᱮᱸᱰᱮ ᱠᱷᱚᱱ ᱛᱮ ᱞᱟᱭᱤᱠ ᱯᱮ ᱵᱷᱤᱰᱤᱭᱳ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱠᱟᱛᱮ ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱟᱯᱮ ᱧᱮᱞ ᱯᱮ ᱰᱤᱥᱠᱨᱤᱯᱥᱚᱱ ᱨᱮ ᱛᱟᱦᱮᱸ ᱠᱚᱜᱼᱟ ᱞᱤᱝᱠ, ᱚᱱᱟ ᱞᱤᱝᱠ ᱨᱮ ᱟᱯᱮ ᱠᱞᱤᱠ ᱯᱮ᱾ ᱟᱨ ᱵᱟᱝᱠᱷᱟᱱ ᱟᱯᱮ ᱯᱞᱮ ᱥᱴᱳᱨ ᱨᱮᱦᱚᱸ ᱯᱮ ᱥᱮᱱ ᱠᱮᱭᱟ, ᱥᱟᱱᱛᱟᱲᱤ ᱥᱢᱟᱨᱴ ᱵᱟᱡᱟᱨ, ᱚᱱᱟ ᱟᱯᱮ ᱯᱮ ᱤᱱᱥᱴᱚᱞ ᱠᱮᱭᱟ᱾ ᱡᱩᱫᱤ ᱟᱯᱮ ᱱᱚᱣᱟ ᱨᱮᱯᱮ ᱤᱱᱥᱴᱚᱞᱮᱜᱼᱟ, ᱱᱚᱰᱮ ᱧᱮᱞ ᱢᱮ, ᱱᱚᱰᱮ ᱜᱮ ᱟᱹᱰᱤᱜᱟᱱ ᱯᱷᱤᱪᱟᱨ ᱵᱟᱯᱮ ᱧᱟᱢᱟ᱾ ᱛᱚ ᱟᱯᱮ ᱡᱩᱫᱤ ᱰᱤᱥᱠᱨᱤᱯᱥᱚᱱ ᱠᱷᱚᱱᱟᱜ ᱯᱮ ᱥᱮᱱᱚᱜᱼᱟ, ᱛᱚ ᱚᱱᱟ ᱞᱤᱝᱠ ᱨᱮ ᱠᱞᱤᱠ ᱠᱟᱛᱮ ᱟᱯᱮ ᱯᱮ ᱥᱮᱱᱚᱜᱼᱟ, ᱮᱱᱠᱷᱟᱱ ᱚᱸᱰᱮ ᱟᱹᱰᱤᱜᱟᱱ ᱯᱷᱤᱪᱟᱨ ᱟᱨ ᱜᱮᱯᱮ ᱧᱟᱢ ᱠᱮᱭᱟ᱾ ᱛᱚ ᱛᱮᱦᱮᱧ ᱤᱧ ᱱᱚᱣᱟ ᱜᱤᱧ ᱞᱟᱹᱭ ᱟᱯᱮ ᱠᱟᱱᱟ, ᱟᱨ ᱟᱹᱰᱤᱜᱟᱱ ᱯᱷᱤᱪᱟᱨ ᱡᱟᱦᱟᱸ ᱡᱮ ᱵᱟᱹᱧ ᱞᱟᱹᱭᱮᱜᱼᱟ, ᱚᱱᱟ ᱫᱚ ᱱᱮᱠᱥᱴ ᱵᱷᱤᱰᱤᱭᱳ ᱨᱤᱧ ᱞᱟᱹᱭ ᱟᱯᱮᱭᱟ, ᱦᱤᱡᱩᱜ ᱠᱟᱱ ᱵᱷᱤᱰᱤᱭᱳ ᱨᱮ᱾ ᱚᱱᱟ ᱵᱷᱤᱰᱤᱭᱳ ᱨᱮ ᱟᱯᱮ ᱧᱮᱞ ᱠᱟᱛᱮ ᱯᱮ ᱵᱟᱲᱟᱭ ᱠᱮᱭᱟ ᱪᱮᱫ ᱪᱮᱫ ᱟᱹᱰᱤᱜᱟᱱ ᱯᱷᱤᱪᱟᱨ ᱟᱯᱮ ᱧᱟᱢ ᱠᱮ ᱠᱟᱱᱟ ᱯᱮ᱾ ᱱᱚᱰᱮ ᱧᱮᱞ ᱢᱟ, ᱟᱯᱮ ᱛᱤᱱᱟᱹᱜ ᱛᱤᱱᱟᱹᱜ ᱚᱯᱷ ᱯᱮ ᱧᱟᱢᱮᱜᱼᱟ᱾ ᱱᱚᱜᱼᱚᱭ 60% ᱚᱯᱷ ᱢᱮᱱᱟᱜᱼᱟ, ᱮᱸᱰᱮ ᱠᱷᱚᱱ ᱛᱮ ᱱᱚᱰᱮ 70% ᱚᱯᱷ ᱢᱮᱱᱟᱜᱼᱟ, ᱮᱸᱰᱮ ᱠᱷᱚᱱ ᱛᱮ ᱟᱨᱜᱮ ᱢᱮᱱᱟᱜᱼᱟ ᱱᱚᱰᱮ 60% ᱚᱯᱷ ᱢᱮᱱᱟᱜᱼᱟ᱾ ᱡᱟᱦᱟᱸ ᱡᱤᱱᱤᱥ ᱟᱯᱮ ᱯᱮ ᱠᱤᱨᱤᱧᱟ, ᱛᱚ ᱛᱤᱱᱟᱹᱜ ᱚᱯᱷ ᱛᱟᱦᱮᱱ ᱠᱟᱱᱟ, ᱚᱱᱟ ᱫᱚ ᱟᱯᱮ ᱪᱮᱫ ᱞᱮᱠᱟ ᱨᱮᱯᱮ ᱧᱮᱞᱟ, ᱚᱸᱰᱮ ᱚᱞ ᱠᱚᱜᱼᱟ᱾ ᱛᱚ ᱫᱷᱚᱨᱟ ᱡᱮ ᱱᱚᱰᱮ ᱟᱯᱮ ᱧᱮᱞ ᱯᱮ, ᱞᱩᱢᱟᱹᱝ ᱥᱟᱹᱲᱤ ᱡᱩᱫᱤ ᱟᱯᱮ ᱱᱚᱰᱮ ᱯᱮ ᱠᱞᱤᱠᱮᱜᱼᱟ, ᱮᱱᱠᱷᱟᱱ ᱱᱚᱰᱮ ᱛᱤᱱᱟᱹᱜ ᱯᱟᱨᱥᱮᱱᱴ? 59%᱾ ᱤᱧ ᱪᱮᱫ ᱤᱧ ᱞᱟᱹᱭ ᱟᱯᱮ ᱠᱟᱱᱟ, ᱤᱧ 50% ᱠᱷᱚᱱᱟᱜ 100% ᱵᱷᱤᱛᱨᱤ ᱨᱮ ᱚᱯᱷ ᱛᱟᱦᱮᱱ ᱠᱟᱱᱟ᱾ ᱛᱚ ᱟᱯᱮ ᱱᱚᱰᱮ 59% ᱚᱯᱷ ᱯᱮ ᱧᱟᱢᱮᱜᱼᱟ᱾ ᱛᱚ ᱱᱚᱣᱟ ᱨᱮᱱᱟᱜ ᱫᱟᱢ ᱦᱩᱭᱩᱜ ᱠᱟᱱᱟ ᱛᱤᱱᱟᱹᱜ? 2499 ᱴᱟᱠᱟ᱾ ᱛᱚ 59% ᱚᱯᱷ ᱠᱷᱟᱱ ᱫᱚ ᱟᱯᱮ ᱯᱮ ᱧᱟᱢᱮᱜᱼᱟ 1019 ᱴᱟᱠᱟ᱾ ᱛᱚ ᱱᱚᱣᱟ ᱟᱯᱮ ᱯᱮ ᱠᱞᱤᱠ ᱠᱮᱜᱼᱟ, ᱮᱸᱰᱮ ᱠᱷᱚᱱ ᱛᱮ ᱱᱚᱰᱮ ᱵᱟᱭ ᱨᱮᱯᱮ ᱠᱞᱤᱠ ᱠᱮᱜᱼᱟ, ᱮᱸᱰᱮ ᱠᱷᱚᱱ ᱛᱮ ᱟᱯᱮ ᱯᱮ ᱚᱰᱟᱨ ᱠᱮᱜᱼᱟ᱾ ᱛᱚ ᱰᱮᱞᱤᱵᱷᱟᱨᱤ ᱪᱟᱨᱡᱽ ᱱᱚᱰᱮ ᱢᱮᱱᱟᱜᱼᱟ 69 ᱢᱮᱱᱟᱜᱼᱟ᱾ ᱛᱚ ᱚᱱᱠᱟᱜᱮ ᱟᱹᱰᱤᱜᱟᱱ ᱡᱤᱱᱤᱥ ᱢᱮᱱᱟᱜᱼᱟ, ᱚᱱᱠᱟᱜᱮ 50% ᱚᱯᱷ ᱠᱷᱚᱱᱟᱜ 100% ᱚᱯᱷ ᱵᱷᱤᱛᱨᱤ ᱨᱮ᱾ ᱛᱚ ᱱᱚᱰᱮ ᱧᱮᱞ ᱢᱮ, ᱟᱵᱚ ᱜᱟᱢᱪᱷᱟ, ᱡᱩᱫᱤ ᱜᱟᱢᱪᱷᱟ ᱟᱵᱚ ᱵᱚᱱ ᱧᱟᱢᱮᱜᱼᱟ, ᱱᱚᱰᱮ ᱟᱵᱚ 40%, ᱛᱚ ᱱᱤᱛᱚᱝ ᱱᱚᱣᱟ ᱟᱣᱩᱴ ᱚᱯᱷ ᱥᱴᱚᱠ ᱢᱮᱱᱟᱜᱼᱟ, ᱛᱚ ᱥᱴᱚᱠ ᱱᱚᱣᱟ ᱪᱟᱵᱟ ᱟᱠᱟᱱᱟ᱾ ᱮᱸᱰᱮ ᱠᱷᱚᱱ ᱛᱮ ᱱᱚᱝᱠᱟ ᱜᱮ ᱥᱟᱨᱴ, ᱱᱚᱰᱮ ᱟᱯᱮ ᱴᱤ ᱥᱟᱨᱴ ᱦᱚᱸᱯᱮ ᱧᱟᱢᱟ, ᱱᱚᱣᱟ ᱦᱚᱸ ᱥᱚᱨᱴ ᱟᱠᱟᱱᱟ, ᱢᱟᱱᱮ ᱟᱣᱩᱴ ᱚᱯᱷ ᱥᱴᱚᱠ ᱟᱠᱟᱱᱟ, ᱪᱟᱵᱟ ᱟᱠᱟᱱᱟ᱾ ᱱᱚᱰᱮ ᱟᱵᱚᱨᱮᱱ ᱜᱤᱫᱽᱨᱟᱹ ᱠᱚ ᱞᱟᱹᱜᱤᱫ ᱢᱮᱱᱟᱜᱼᱟ, ᱪᱩᱱᱣᱟ ᱰᱨᱮᱥᱤᱝ ᱯᱟᱹᱧᱪᱤ ᱥᱟᱹᱲᱤ ᱠᱤᱰᱥ ᱞᱟᱹᱜᱤᱫ ᱢᱮᱱᱟᱜᱼᱟ, ᱱᱚᱣᱟ 52% ᱢᱮᱱᱟᱜᱼᱟ᱾ ᱚᱱᱠᱟᱜᱮ ᱟᱹᱰᱤᱜᱟᱱ ᱡᱤᱱᱤᱥ ᱢᱮᱱᱟᱜᱼᱟ᱾ ᱛᱚ ᱱᱚᱰᱮ ᱟᱯᱮ ᱱᱚᱣᱟ ᱮᱯ ᱨᱮᱯᱮ ᱦᱤᱡᱩᱜ ᱠᱷᱟᱱ ᱫᱚ ᱟᱹᱰᱤᱜᱟᱱ ᱯᱷᱤᱪᱟᱨ ᱵᱟᱯᱮ ᱧᱟᱢᱟ᱾ ᱡᱩᱫᱤ ᱤᱧ ᱡᱟᱦᱟᱸ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱯᱮ, ᱚᱱᱟ ᱨᱮᱯᱮ ᱥᱮᱱᱚᱜ ᱠᱷᱟᱱ ᱫᱚ ᱚᱸᱰᱮ ᱟᱹᱰᱤᱜᱟᱱ ᱯᱷᱤᱪᱟᱨ, ᱟᱹᱰᱤᱜᱟᱱ ᱡᱤᱱᱤᱥ ᱚᱸᱰᱮ ᱢᱮᱱᱟᱜᱼᱟ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱱᱚᱣᱟ ᱥᱮᱭᱟᱨ ᱯᱮ, ᱡᱮᱢᱛᱤ ᱡᱚᱛᱚ ᱦᱚᱲ ᱴᱷᱮᱱ ᱱᱚᱣᱟ ᱡᱤᱱᱤᱥ ᱥᱮᱴᱮᱨᱚᱜ ᱢᱟ᱾ ᱱᱤᱛᱚᱝ ᱫᱚᱥᱨᱟ ᱥᱮᱴᱮᱨᱚᱜ ᱠᱟᱱᱟ, ᱫᱚᱥᱨᱟ ᱨᱮ ᱟᱹᱰᱤᱜᱟᱱ ᱦᱚᱲ ᱟᱵᱚᱨᱮᱱ ᱥᱟᱱᱛᱟᱲ ᱠᱚᱠᱚ ᱠᱤᱨᱤᱧᱟ᱾ ᱛᱚ ᱚᱱᱞᱟᱭᱤᱱ ᱯᱞᱟᱴᱯᱷᱚᱨᱢ ᱱᱚᱣᱟ, ᱛᱚ ᱱᱮᱛᱟᱨ ᱚᱱᱞᱟᱭᱤᱱ ᱜᱮ ᱪᱟᱹᱞᱩ ᱟᱠᱟᱱᱟ ᱡᱟᱹᱥᱛᱤ, ᱚᱯᱷᱞᱟᱭᱤᱱ ᱟᱹᱰᱤ ᱠᱚᱢ ᱦᱚᱲ ᱠᱚ ᱠᱤᱨᱤᱧᱮᱜᱼᱟ᱾ ᱡᱟᱦᱟᱱᱟᱜ ᱜᱮ ᱡᱩᱫᱤ ᱟᱯᱮ ᱡᱩᱫᱤ ᱯᱨᱚᱵᱞᱮᱢ ᱦᱩᱭᱩᱜᱼᱟ, ᱮᱱᱠᱷᱟᱱ ᱟᱯᱮ ᱪᱮᱫ ᱯᱮ ᱪᱤᱠᱟᱹᱭᱟ? ᱱᱚᱰᱮ ᱮᱵᱟᱣᱩᱴ ᱨᱮᱯᱮ ᱠᱞᱤᱠᱟ᱾ ᱮᱵᱟᱣᱩᱴ ᱨᱮ ᱠᱞᱤᱠ ᱠᱟᱛᱮ ᱟᱯᱮ ᱱᱚᱰᱮ ᱠᱚᱱᱴᱟᱠᱴ ᱠᱮᱭᱟ ᱯᱮ, ᱡᱟᱦᱟᱸ ᱟᱯᱮ ᱡᱩᱫᱤ ᱯᱨᱚᱵᱞᱮᱢ ᱠᱷᱟᱱ ᱫᱚ᱾ ᱮᱸᱰᱮᱠᱷᱚᱱ ᱛᱮ ᱟᱯᱮ ᱡᱟᱦᱟᱸ ᱯᱮ ᱚᱰᱟᱨ ᱠᱟᱜᱼᱟ, ᱚᱸᱰᱮ ᱢᱟᱭ ᱚᱰᱟᱨ ᱯᱮ ᱠᱞᱤᱠᱟ᱾ ᱡᱟᱦᱟᱸ ᱟᱯᱮ ᱮᱰ ᱴᱩ ᱠᱟᱨᱴ ᱯᱮ ᱠᱞᱤᱠᱟ, ᱱᱚᱣᱟ ᱢᱟᱭ ᱠᱟᱨᱴ ᱨᱮᱯᱮ ᱠᱞᱤᱠᱟ, ᱮᱸᱰᱮᱠᱷᱚᱱ ᱛᱮ ᱡᱟᱦᱟᱸ ᱱᱚᱰᱮ ᱟᱯᱮ ᱮᱰᱨᱮᱥ ᱯᱮ ᱮᱢ ᱠᱟᱜᱼᱟ, ᱚᱱᱟ ᱮᱰᱨᱮᱥ ᱱᱚᱰᱮ ᱦᱤᱡᱩᱜᱼᱟ᱾ ᱮᱸᱰᱮ ᱨᱤᱴᱟᱨᱱ is refund policy, ᱚᱱᱟ ᱦᱚᱸ ᱟᱯᱮ ᱯᱮ ᱧᱟᱢᱮᱜᱼᱟ ᱱᱚᱣᱟ ᱨᱮ᱾ ᱛᱚ ᱟᱯᱮ ᱱᱚᱣᱟ ᱥᱟᱭᱤᱱ ᱟᱯ ᱟᱯᱮ ᱪᱮᱫ ᱞᱮᱠᱟ? ᱱᱚᱣᱟ ᱥᱟᱭᱤᱱ ᱟᱯ ᱟᱯᱮ ᱢᱳᱵᱟᱭᱤᱞ ᱱᱚᱢᱵᱚᱨ ᱯᱮ ᱮᱢᱟ᱾ ᱮᱢ ᱠᱮᱫ ᱛᱟᱭᱚᱢ ᱜᱮᱴ OTP ᱯᱮ ᱠᱞᱤᱠᱟ᱾ ᱮᱸᱰᱮ ᱠᱷᱚᱱ ᱛᱮ ᱱᱚᱰᱮ ᱵᱷᱮᱨᱤᱯᱷᱟᱭ ᱠᱳᱰ ᱡᱟᱦᱟᱸ OTP ᱦᱤᱡᱩᱜᱼᱟ, ᱚᱱᱟ ᱱᱚᱰᱮ ᱯᱮ ᱮᱢᱟ᱾ ᱮᱸᱰᱮ ᱠᱷᱚᱱ ᱛᱮ ᱴᱟᱨᱢ ᱠᱚᱱᱰᱤᱥᱚᱱ ᱯᱮ ᱤᱭᱟᱹ, ᱮᱸᱰᱮ ᱠᱷᱚᱱ ᱛᱮ ᱵᱷᱮᱨᱤᱯᱷᱟᱭ ᱨᱮᱯᱮ ᱠᱞᱤᱠᱟ᱾ ᱮᱸᱰᱮ ᱠᱷᱚᱱ ᱛᱮ ᱟᱯᱮ ᱯᱮ ᱞᱚᱜᱤᱱ ᱮᱱᱟ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ᱾ ᱟᱨ ᱱᱚᱣᱟ ᱵᱷᱤᱰᱤᱭᱳ ᱠᱚᱢ ᱥᱮ ᱠᱚᱢ 100 ᱞᱟᱭᱤᱠ ᱛᱟᱦᱮᱱ ᱫᱚᱨᱠᱟᱨ, ᱟᱨ ᱠᱚᱢ ᱥᱮ ᱠᱚᱢ ᱡᱟᱹᱥᱛᱤ ᱠᱷᱚᱱᱟᱜ ᱡᱟᱹᱥᱛᱤ ᱟᱯᱮ ᱥᱮᱭᱟᱨ ᱯᱮ᱾ ᱱᱤᱛᱚᱝ ᱫᱚᱥᱨᱟ ᱥᱮᱴᱮᱨᱚᱜ ᱠᱟᱱᱟ᱾ ᱟᱵᱚ ᱥᱟᱱᱛᱟᱲ ᱦᱚᱯᱚᱱ ᱠᱚ ᱡᱚᱛᱚ ᱦᱚᱲ ᱜᱮ ᱡᱟᱦᱟᱸ ᱢᱮᱱᱟᱜ ᱠᱚᱣᱟ ᱥᱟᱱᱛᱟᱲ ᱦᱚᱯᱚᱱ ᱟᱵᱚ, ᱩᱱᱠᱩ ᱡᱚᱛᱚ ᱚᱱᱞᱟᱭᱤᱱ ᱠᱚᱛᱮ ᱠᱚ ᱠᱤᱨᱤᱧ ᱠᱷᱟᱱ ᱟᱠᱚ ᱱᱚᱰᱮ ᱠᱷᱚᱱᱟᱜ ᱥᱩᱵᱤᱫᱷᱟ ᱛᱮᱠᱚ ᱧᱟᱢᱮᱜᱼᱟ᱾ 50% ᱚᱯᱷ ᱠᱷᱚᱱᱟᱜ 100% ᱚᱯᱷ ᱵᱷᱤᱛᱨᱤ ᱨᱮᱠᱚ ᱧᱟᱢᱮᱜᱼᱟ᱾ ᱢᱟ ᱛᱚᱵᱮ ᱡᱚᱦᱟᱨ ᱜᱮ᱾